ᱠᱟᱛᱮ ᱡᱷᱚᱜᱽᱲᱟ ᱠᱟᱛᱮ ᱦᱚᱸ ᱚᱱᱟ ᱫᱟᱢ ᱨᱮᱱᱟᱜ ᱪᱟᱥ ᱪᱮᱫᱟᱜ ᱵᱟᱝ ᱫᱟᱢᱚᱜ ᱠᱟᱱᱟ? ᱱᱩᱠᱩ ᱟᱯᱮᱨᱮᱱ ᱜᱤᱫᱽᱨᱟᱹ ᱚᱱᱟ ᱡᱤᱱᱤᱥ ᱠᱚ ᱧᱮᱞ ᱠᱟᱫᱟ ᱠᱚ, ᱟᱴᱠᱟᱨ ᱠᱟᱫᱟ ᱠᱚ᱾ ᱟᱨ ᱛᱮᱦᱮᱧ ᱚᱞᱚᱜ ᱯᱟᱲᱦᱟᱣ ᱢᱮᱱ ᱠᱟᱛᱮ ᱦᱚᱸ ᱜᱚᱜᱚ ᱵᱟᱵᱟ ᱡᱚᱛᱚ ᱦᱚᱲ ᱛᱮ ᱠᱩᱨᱩᱢᱩᱴᱩᱭᱮᱫ ᱠᱟᱱᱟ ᱡᱮ ᱚᱱᱟ ᱟᱵᱚᱨᱮᱱ ᱦᱚᱲ ᱜᱤᱫᱽᱨᱟᱹ ᱥᱠᱩᱞ ᱠᱚᱞᱮᱡᱽ ᱠᱚ ᱪᱟᱞᱟᱜ᱾ ᱥᱠᱩᱞ ᱠᱚᱞᱮᱡᱽ ᱦᱟᱱᱮ ᱚᱠᱚᱭ ᱵᱟᱭ ᱪᱟᱞᱟᱜᱼᱟ? ᱚᱱᱟ ᱥᱠᱩᱞ ᱠᱚᱞᱮᱡᱽ ᱨᱮ ᱡᱚᱢ ᱯᱷᱨᱤ ᱜᱮᱭᱟ ᱛᱮᱦᱮᱧᱟᱜ ᱫᱤᱱ ᱨᱮ, ᱵᱮᱜᱽ ᱯᱷᱨᱤ ᱜᱮᱭᱟ, ᱯᱟᱲᱦᱟᱜ ᱦᱚᱨᱚᱜ ᱞᱟᱹᱜᱤᱫ ᱠᱤᱪᱨᱤᱡ ᱯᱷᱨᱤ ᱜᱮᱭᱟ, ᱯᱩᱛᱷᱤ ᱯᱷᱨᱤ ᱜᱮᱭᱟ, ᱤᱱᱟᱹ ᱮᱥᱠᱟᱨ ᱫᱚ ᱯᱚᱭᱥᱟ ᱦᱚᱸ ᱯᱷᱨᱤ ᱜᱮᱭᱟ᱾ ᱚᱠᱚᱭ ᱜᱚᱜᱚ ᱦᱚᱲ ᱦᱚᱸ ᱚᱱᱠᱟ ᱵᱟᱠᱚ ᱠᱷᱚᱡᱚᱜ ᱠᱟᱱᱟ ᱡᱮ ᱤᱧ ᱨᱮᱱ ᱜᱤᱫᱽᱨᱟᱹ ᱫᱚ ᱡᱮᱢᱚᱱ ᱵᱟᱭ ᱯᱟᱲᱦᱟᱜ, ᱡᱮᱢᱚᱱ ᱯᱚᱨ ᱡᱟᱹᱛ ᱨᱮᱱ ᱠᱚ ᱰᱟᱝᱨᱟᱭ ᱜᱩᱯᱤ ᱠᱚ, ᱯᱚᱨ ᱡᱟᱹᱛᱟᱜ ᱡᱚᱢ ᱛᱷᱟᱹᱨᱤ ᱥᱟᱭᱟ ᱥᱟᱹᱲᱤ ᱥᱟᱯᱷᱟᱭ, ᱚᱱᱠᱟ ᱫᱚ ᱚᱠᱚᱭ ᱦᱚᱸ ᱵᱟᱠᱚ ᱠᱷᱚᱡᱚᱜ ᱠᱟᱱᱟ᱾ ᱮᱱ ᱨᱮᱦᱚᱸ ᱤᱱᱟᱹ ᱠᱩᱨᱩᱢᱩᱴᱩ ᱠᱟᱛᱮ ᱪᱮᱫᱟᱜ ᱱᱚᱣᱟ ᱫᱚᱥᱟ ᱨᱮ ᱢᱮᱱᱟᱜ ᱵᱚᱱᱟ? ᱪᱮᱫ ᱨᱮᱭᱟᱜ ᱚᱵᱷᱟᱵ ᱦᱩᱭ ᱠᱟᱱᱟ ᱟᱵᱚ ᱴᱷᱮᱱ? ᱪᱮᱫ ᱨᱮᱭᱟᱜ ᱟᱠᱟᱞ ᱦᱩᱭ ᱠᱟᱱᱟ? ᱤᱱᱟᱹ ᱠᱩᱨᱩᱢᱩᱴᱩ ᱠᱟᱛᱮ ᱦᱚᱸ ᱤᱱᱟᱹᱜ ᱦᱟᱡᱟᱨ ᱦᱟᱡᱟᱨ ᱫᱷᱚᱨᱚᱢ ᱢᱮᱱᱟᱜ ᱛᱟᱵᱚᱱᱟ ᱱᱚᱰᱮ᱾ ᱚᱱᱟ ᱫᱚ ᱯᱨᱮᱥᱤᱰᱮᱱᱴ ᱮ ᱞᱟᱹᱭ ᱠᱮᱫᱟ, ᱟᱫᱚᱢ ᱠᱚᱫᱚ ᱨᱟᱢ ᱥᱟᱹᱫᱷᱩ, ᱟᱫᱚᱢ ᱠᱚᱫᱚ ᱥᱟᱯᱷᱟ ᱥᱟᱹᱫᱷᱩ, ᱟᱫᱚᱢ ᱠᱚᱫᱚ ᱵᱤᱫᱤᱱ, ᱟᱫᱚᱢ ᱠᱚᱫᱚ ᱦᱤᱱᱫᱩ, ᱟᱫᱚᱢ ᱠᱚᱫᱚ ᱤᱥᱟᱹᱭ᱾ ᱤᱥᱟᱹᱭ ᱨᱮᱦᱚᱸ ᱟᱭᱢᱟ ᱵᱷᱟᱜᱽ᱾ ᱟᱵᱚ ᱟᱭᱢᱟ ᱞᱮᱠᱟ ᱵᱚᱱ ᱫᱮᱵᱟ ᱥᱮᱵᱟᱭᱮᱫ ᱠᱟᱱᱟ, ᱚᱱᱟ ᱮᱠᱷᱚᱱ ᱠᱟᱛᱮ ᱵᱚᱱ ᱠᱚᱭ ᱡᱚᱝᱮᱫ ᱠᱟᱱᱟ, ᱯᱨᱟᱨᱛᱷᱱᱟᱭᱮᱫ ᱠᱟᱱᱟ ᱵᱚᱱ, ᱮᱱ ᱨᱮᱦᱚᱸ ᱟᱵᱚ ᱛᱟᱞᱮ ᱢᱩᱠᱛᱚ ᱵᱟᱝ ᱧᱟᱢᱚᱜ ᱠᱟᱱᱟ᱾ ᱮᱱ ᱨᱮᱦᱚᱸ ᱥᱤᱵᱟᱹᱲ ᱩᱯᱚᱨ ᱥᱤᱵᱟᱹᱲ, ᱥᱟᱱᱛᱷᱟᱣ ᱩᱯᱚᱨ ᱥᱟᱱᱛᱷᱟᱣ ᱪᱟᱞᱟᱜ ᱠᱟᱱᱟ᱾ ᱪᱮᱫ ᱵᱚᱱ ᱪᱤᱠᱟ ᱠᱮᱭᱟ ᱱᱚᱣᱟ ᱫᱚᱥᱟ ᱨᱮ? ᱛᱮᱦᱮᱧᱟᱜ ᱫᱤᱱ ᱨᱮ ᱱᱟ ᱥᱚᱨᱠᱟᱨ ᱮ ᱵᱮᱸᱜᱮᱫ ᱵᱚᱱ ᱠᱟᱱᱟ, ᱱᱟ ᱟᱵᱚ ᱥᱟᱵᱚ ᱟᱰᱮ ᱯᱟᱥᱮ ᱨᱮ ᱢᱮᱱᱟᱜ ᱠᱚ ᱮᱴᱟᱜ ᱡᱟᱹᱛ ᱠᱚ ᱵᱮᱸᱜᱮᱫ ᱵᱚᱱ ᱠᱟᱱᱟ᱾ ᱚᱠᱚᱭ ᱦᱚᱸ ᱵᱟᱠᱚ ᱵᱮᱸᱜᱮᱫ ᱵᱚᱱ ᱠᱟᱱᱟ᱾ ᱩᱱᱠᱩ ᱦᱟᱲᱟᱢ ᱠᱚ ᱚᱠᱚᱭ ᱠᱚ ᱢᱮᱱᱮᱫ ᱠᱟᱱ, ᱤᱧ ᱨᱮᱱ ᱜᱤᱫᱽᱨᱟᱹ ᱦᱚᱸ ᱢᱤᱫᱴᱟᱝ ᱞᱟᱹᱴᱩ ᱚᱯᱷᱤᱥᱟᱨ ᱮ ᱦᱩᱭᱩᱜ, ᱚᱠᱚᱭ ᱢᱮᱱᱮᱫ ᱠᱟᱱ, ᱤᱧ ᱨᱮᱱ ᱠᱩᱲᱤ ᱢᱚᱡᱽ ᱜᱷᱟᱨᱚᱸᱡᱽ ᱨᱮ ᱡᱟᱶᱟᱭᱚᱜ, ᱮᱱᱛᱮ ᱤᱧ ᱨᱮᱱ ᱡᱩᱫᱤ ᱡᱟᱶᱟᱭ ᱠᱚᱲᱟ ᱡᱮᱢᱚᱱ ᱡᱟᱦᱟᱸᱭᱟᱜ ᱪᱩᱴᱤ ᱛᱷᱟᱢᱟᱠᱩᱨ ᱥᱮ ᱦᱟᱺᱰᱤ ᱵᱚᱛᱚᱞ ᱨᱮ ᱵᱟᱭ ᱛᱟᱦᱮᱱ, ᱚᱠᱚᱭ ᱵᱟᱭ ᱠᱷᱚᱡᱚᱜ ᱠᱟᱱᱟ? ᱛᱮᱦᱮᱧᱟᱜ ᱫᱤᱱ ᱨᱮ ᱡᱚᱛᱚ ᱦᱚᱲ ᱠᱚ ᱠᱷᱚᱡᱚᱜ ᱠᱟᱱᱟ᱾ ᱮᱱ ᱨᱮᱦᱚᱸ ᱱᱚᱣᱟ ᱠᱷᱚᱱ ᱢᱩᱠᱛᱚ ᱪᱮᱫᱟᱜ ᱵᱟᱝ ᱦᱩᱭᱩᱜ ᱠᱟᱱᱟ? ᱚᱱᱟ ᱟᱴᱠᱟᱨ, ᱚᱱᱟ ᱮᱦᱥᱟᱥ ᱛᱮᱦᱮᱧ ᱛᱤᱱᱟᱹᱜ ᱜᱷᱟᱨᱚᱸᱡᱽ ᱜᱷᱟᱨᱚᱸᱡᱽ ᱨᱮᱱ ᱜᱚᱜᱚ ᱵᱟᱵᱟ ᱯᱮ ᱟᱴᱠᱟᱨ ᱠᱟᱫᱟ, ᱛᱮᱦᱮᱧ ᱟᱞᱮ ᱦᱚᱸ ᱚᱱᱟ ᱞᱮ ᱟᱴᱠᱟᱨ ᱠᱟᱫᱟ᱾ ᱟᱨ ᱱᱚᱣᱟ ᱠᱟᱛᱷᱟ ᱞᱮ ᱯᱨᱚᱢᱟᱱ ᱠᱟᱫᱟ ᱡᱮ ᱟᱵᱚ ᱵᱟᱧᱪᱟᱣ ᱵᱚᱱ ᱞᱟᱹᱜᱤᱫ, ᱟᱵᱚ ᱩᱫᱽᱫᱷᱟᱨ ᱵᱚᱱ ᱞᱟᱹᱜᱤᱫ ᱚᱠᱚᱭ ᱦᱚᱸ ᱵᱟᱠᱚ ᱦᱤᱡᱩᱜᱼᱟ, ᱚᱠᱚᱭ ᱦᱚᱸ ᱵᱟᱠᱚ ᱦᱤᱡᱩᱜᱼᱟ᱾ ᱟᱨ ᱮᱠᱢᱟᱛᱨᱚ ᱡᱩᱫᱤ ᱡᱟᱦᱟᱸᱭ ᱵᱤᱱᱟᱹ ᱯᱚᱭᱥᱟ ᱛᱮ, ᱵᱤᱱᱟᱹ ᱟᱯᱮ ᱴᱷᱮᱱ ᱠᱷᱚᱱ ᱵᱮᱨᱦᱚᱱ ᱦᱟᱛᱟᱣ ᱠᱟᱛᱮ ᱡᱩᱫᱤ ᱠᱚ ᱠᱟᱹᱢᱤ ᱠᱷᱟᱱ, ᱟᱯᱮ ᱨᱮᱱ ᱜᱤᱫᱽᱨᱟᱹ ᱠᱚ ᱠᱟᱹᱢᱤᱭᱟ, ᱚᱠᱚᱭ ᱫᱚ ᱟᱯᱮᱭᱟᱜ ᱠᱩᱠᱷᱤ, ᱥᱚᱱᱚᱛ ᱠᱩᱠᱷᱤ ᱠᱷᱚᱱ ᱠᱚ ᱡᱟᱱᱟᱢ ᱠᱟᱱᱟ᱾ ᱠᱟᱨᱚᱱ ᱩᱱᱠᱩ ᱜᱤᱫᱽᱨᱟᱹ ᱟᱯᱮᱭᱟᱜ ᱦᱟᱨᱠᱮᱛ ᱠᱚ ᱧᱮᱞ ᱠᱟᱫᱟ, ᱩᱱᱠᱩ ᱜᱤᱫᱽᱨᱟᱹ ᱟᱯᱮᱭᱟᱜ ᱥᱟᱥᱮᱛ ᱠᱚ ᱧᱮᱞ ᱠᱟᱫᱟ᱾ ᱚᱠᱚᱭ ᱦᱚᱸ ᱵᱟᱭ ᱠᱷᱚᱡᱚᱜᱼᱟ ᱡᱮ ᱤᱧ ᱜᱚᱜᱚ ᱫᱚ ᱯᱚᱨ ᱪᱮᱛᱟ ᱫᱚᱠᱟᱱ ᱨᱮ ᱮᱴᱟᱜ ᱦᱚᱲᱟᱜ ᱧᱩ ᱟᱨ ᱡᱚᱢ ᱛᱷᱟᱹᱨᱤ ᱥᱟᱯᱷᱟᱭ, ᱚᱠᱚᱭ ᱦᱚᱸ ᱵᱟᱠᱚ ᱠᱷᱚᱡᱚᱜᱼᱟ᱾ ᱚᱱᱟ ᱠᱷᱟᱹᱛᱤᱨ ᱛᱮ ᱛᱤᱦᱤᱧ ᱟᱯᱮ ᱱᱚᱰᱮ ᱦᱚᱦᱚ ᱟᱹᱜᱩ ᱠᱟᱜ ᱯᱮ ᱮᱠᱢᱟᱛᱨᱚ ᱢᱚᱛᱞᱚᱵ ᱠᱟᱱᱟ᱾ ᱟᱨ ᱛᱤᱱᱟᱹᱜ ᱫᱤᱱ ᱱᱚᱣᱟ ᱥᱤᱵᱟᱹᱲ ᱟᱨ ᱥᱟᱱᱛᱟᱲ ᱛᱤᱦᱤᱧ ᱵᱷᱟᱨᱚᱛ ᱥᱟᱹᱫᱷᱤᱱ ᱨᱮᱱᱟᱜ 70 ᱵᱚᱪᱷᱚᱨ ᱦᱩᱭᱱᱟ, 70 ᱵᱚᱪᱷᱚᱨ᱾